ᱡᱷᱟᱲᱠᱷᱚᱸᱰ ᱨᱟᱡᱽᱟᱹᱨᱤ ᱨᱮ ᱱᱤᱛ ᱧᱮᱞᱚᱜᱚᱜ ᱠᱟᱱᱟ ᱵᱷᱮᱜᱟᱨ ᱪᱤᱛᱟᱹᱨ᱾ ᱨᱩᱞᱤᱝ ᱯᱟᱨᱴᱤ ᱨᱮᱱ ᱮᱢᱮᱞᱮ ᱞᱚᱵᱤᱱ ᱦᱮᱢᱵᱽᱨᱚᱢ ᱱᱤᱛ ᱦᱚᱲ ᱠᱚ ᱦᱚᱠ ᱟᱭᱫᱟᱨ ᱮᱢ ᱦᱚᱪᱚ ᱞᱟᱹᱜᱤᱫ ᱛᱮ ᱟᱬᱜᱚ ᱟᱠᱟᱱᱟᱭ᱾ ᱟᱨ ᱨᱟᱡᱽᱟᱹᱨᱤ ᱛᱩᱯᱩᱫ ᱰᱟᱹᱦᱤ ᱨᱮ, ᱡᱟᱦᱟᱸ ᱫᱚ ᱵᱳᱨᱤᱭᱳ ᱵᱤᱫᱷᱟᱱ ᱥᱚᱵᱷᱟ ᱨᱮ ᱥᱤᱸᱜᱮ ᱢᱟᱦᱟ ᱦᱤᱞᱚᱜ ᱢᱟᱨᱟᱝ ᱢᱤᱫᱩᱱ ᱮ ᱦᱚᱦᱚ ᱞᱮᱫᱟᱭ ᱡᱮᱮᱢᱮᱢ ᱨᱮᱱ ᱮᱢᱮᱞᱮ ᱞᱚᱵᱤᱱ ᱦᱮᱢᱵᱽᱨᱚᱢ᱾ ᱞᱟᱹᱭ ᱠᱮᱫᱟᱭ ᱡᱮ ᱵᱤᱡᱮᱯᱤ ᱞᱟᱹᱜᱤᱫ ᱫᱚ ᱵᱟᱝ, ᱦᱚᱲ ᱠᱚᱣᱟᱜ ᱦᱚᱠ ᱟᱭᱫᱟᱨ ᱞᱟᱹᱜᱤᱫ ᱛᱮ ᱞᱟᱹᱲᱦᱟᱹᱭ ᱠᱟᱱᱟᱭ᱾ ᱡᱷᱟᱲᱠᱷᱚᱸᱰ ᱯᱚᱱᱚᱛ ᱨᱮᱭᱟᱜ ᱨᱟᱡᱽᱟᱹᱨᱤ ᱨᱮ ᱱᱤᱛᱚᱜ ᱧᱮᱞᱚᱜ ᱠᱟᱱᱟ ᱵᱷᱮᱜᱟᱨ ᱪᱤᱛᱟᱹᱨ᱾ ᱨᱩᱞᱟᱨ ᱯᱟᱨᱴᱤ ᱨᱤᱱᱤᱡ ᱜᱮ ᱵᱳᱨᱤᱭᱳ ᱨᱤᱱᱤᱡ ᱡᱮᱮᱢᱮᱢ ᱵᱤᱫᱷᱟᱭᱚᱠ ᱞᱚᱵᱤᱱ ᱦᱮᱢᱵᱽᱨᱚᱢ ᱵᱳᱨᱤᱭᱳ ᱨᱮ ᱢᱟᱨᱟᱝ ᱢᱤᱫᱩᱱ ᱞᱮᱭᱟ᱾ ᱱᱚᱣᱟ ᱢᱟᱨᱟᱝ ᱢᱤᱫᱩᱱ ᱨᱮ ᱦᱚᱲ ᱟᱹᱰᱤ ᱡᱟᱹᱥᱛᱤ ᱥᱮᱴᱮᱨ ᱞᱮᱱᱟ ᱠᱚ᱾ ᱩᱱᱠᱩ ᱦᱚᱲ ᱚᱱᱟ ᱢᱤᱫᱩᱱ ᱨᱮ ᱥᱮᱴᱮᱨ ᱦᱚᱪᱚ ᱞᱟᱹᱜᱤᱫ ᱛᱮ ᱟᱹᱰᱤ ᱜᱟᱱ ᱴᱚᱴᱷᱟ ᱨᱮ ᱯᱩᱞᱤᱥ ᱦᱚᱸᱠᱚ ᱟᱴᱚᱠ ᱞᱮᱫ ᱠᱚᱣᱟ᱾ ᱢᱮᱱᱠᱷᱟᱱ ᱯᱩᱞᱤᱥ ᱠᱚ ᱫᱮᱭᱟ ᱠᱟᱛᱮ ᱚᱱᱟ ᱢᱤᱫᱩᱱ ᱨᱮ ᱥᱟᱱᱟᱢ ᱦᱚᱲ ᱠᱚ ᱡᱟᱨᱣᱟ ᱞᱮᱱᱟ᱾ ᱚᱸᱰᱮ 10,000 ᱠᱷᱚᱱ ᱦᱚᱸ ᱡᱟᱹᱥᱛᱤ ᱦᱚᱲ ᱠᱚ ᱡᱟᱨᱣᱟ ᱞᱮᱱᱟ᱾ ᱚᱸᱰᱮ ᱡᱟᱦᱟᱸ ᱛᱤᱱᱟᱹᱜ ᱦᱚᱲ ᱠᱚ ᱡᱟᱨᱣᱟ ᱟᱠᱟᱱ ᱛᱟᱦᱮᱱᱟ, ᱚᱱᱟ ᱢᱤᱫᱩᱱ ᱨᱮ ᱩᱱᱠᱩ ᱠᱚᱣᱟᱜ ᱫᱟᱹᱵᱤ ᱛᱟᱦᱮᱸ ᱠᱟᱱᱟ 1932 ᱨᱮᱭᱟᱜ ᱠᱷᱟᱛᱤᱭᱟᱱ ᱞᱮᱠᱟᱛᱮ ᱥᱛᱷᱟᱱᱤᱭᱚ ᱱᱤᱛᱤ ᱟᱨ ᱱᱤᱡᱚ ᱱᱤᱛᱤ ᱵᱮᱱᱟᱜ ᱢᱟ, ᱥᱟᱶᱛᱮ ᱥᱤᱮᱱᱴᱤ ᱮᱠᱴ, ᱮᱥᱯᱤᱴᱤ ᱮᱠᱴ, ᱯᱮᱥᱟ ᱠᱟᱹᱱᱩᱱ ᱨᱮᱭᱟᱜ ᱫᱟᱲᱮ ᱡᱟᱹᱥᱛᱤᱜ ᱢᱟ᱾ ᱞᱚᱵᱤᱱ ᱦᱮᱢᱵᱽᱨᱚᱢ ᱚᱱᱟ ᱢᱤᱫᱩᱱ ᱨᱮᱭᱟᱜ ᱢᱚᱧᱪᱚ ᱠᱷᱚᱱ ᱜᱮ ᱦᱮᱢᱚᱱᱛ ᱥᱚᱨᱠᱟᱨ ᱥᱮᱨᱮᱧ ᱟᱛᱮ ᱮᱵᱷᱮᱱ ᱦᱚᱪᱚ ᱨᱮᱭᱟᱜ ᱠᱩᱨᱩᱢᱩᱴᱩ ᱨᱮ ᱪᱷᱩᱴᱟᱹᱣ ᱞᱮᱱᱟ᱾ ᱥᱛᱷᱟᱱᱤᱭᱚ ᱱᱤᱛᱤ ᱵᱮᱱᱟᱣ ᱢᱮ, 1932 ᱟᱫᱷᱟᱨ ᱛᱮ ᱠᱷᱟᱛᱤᱭᱟᱱᱤ ᱨᱮᱭᱟᱜ ᱥᱛᱷᱟᱱᱤᱭᱚ ᱱᱤᱛᱤ ᱵᱮᱱᱟᱣ ᱢᱮ᱾ ᱟᱨ ᱠᱷᱟᱛᱤᱭᱟᱱ ᱟᱫᱷᱟᱨᱤᱛ ᱱᱤᱭᱳᱡᱚᱱ ᱱᱤᱛᱤ ᱵᱮᱱᱟᱣ ᱢᱮ᱾ चलो बंगाल चलो, कितना आदमी हमारा वहां नौकरी कर रहा है। छत्तीसगढ़ चलो, ᱡᱷᱟᱲᱠᱷᱚᱸᱰ ᱠᱟ ᱦᱚᱲ ᱛᱤᱱᱟᱹᱜ ᱠᱚ ᱱᱩᱠᱨᱤ ᱠᱟᱱᱟ᱾ ᱢᱮᱱᱠᱷᱟᱱ ᱱᱚᱰᱮ ᱡᱷᱟᱲᱠᱷᱚᱸᱰ ᱨᱮᱫᱚ ᱱᱚᱣᱟ ᱱᱟᱜᱟᱨ ᱯᱟᱞᱤᱠᱟ 10 ᱠᱤᱞᱳᱢᱤᱴᱟᱨ ᱵᱷᱤᱛᱨᱤ ᱛᱮ ᱱᱚᱣᱟ ᱫᱚ ᱵᱟᱲᱦᱟᱣ ᱮᱱᱟ᱾ ᱟᱫᱚ ᱚᱱᱟ ᱱᱟᱜᱟᱨ ᱯᱟᱞᱤᱠᱟ 10 ᱠᱤᱞᱳᱢᱤᱴᱟᱨ ᱨᱮ ᱚᱠᱟ ᱵᱟᱲᱦᱟᱣ ᱮᱱᱟ ᱵᱟᱡᱟᱨ ᱮᱨᱤᱭᱟ, ᱛᱤᱱᱟᱹᱜ ᱚᱱᱟᱨᱮ ᱟᱵᱚᱣᱟᱜ ᱦᱚᱲ ᱟᱛᱳ ᱢᱮᱱᱟᱜᱼᱟ, ᱯᱟᱦᱟᱲᱤᱭᱟ ᱟᱛᱳ ᱢᱮᱱᱟᱜᱼᱟ᱾ ᱛᱮᱦᱮᱧ ᱚᱱᱟ ᱟᱵᱚ ᱟᱛᱳ ᱨᱮᱭᱟᱜ ᱚᱠᱟ ᱥᱚᱝᱨᱚᱪᱱᱟ ᱢᱮᱱᱟᱜᱼᱟ, ᱟᱵᱚ ᱚᱱᱟ ᱟᱛᱳ ᱨᱮᱭᱟᱜ ᱚᱠᱟ ᱵᱟᱱᱟᱣᱴ ᱢᱮᱱᱟᱜᱼᱟ, ᱚᱸᱰᱮᱱᱟᱜ ᱚᱠᱟ ᱟᱹᱨᱤᱪᱟᱹᱞᱤ ᱢᱮᱱᱟᱜᱼᱟ, ᱚᱸᱰᱮᱱᱟᱜ ᱚᱠᱟ ᱡᱟᱦᱮᱨ ᱛᱷᱟᱱ, ᱢᱟᱹᱡᱷᱤ ᱛᱷᱟᱱ ᱢᱮᱱᱟᱜᱼᱟ, ᱵᱟᱡᱟᱨ ᱮᱨᱤᱭᱟ ᱨᱮ ᱦᱤᱡᱩᱜᱼᱟ ᱟᱨ ᱚᱸᱰᱮᱱᱟᱜ ᱟᱵᱚᱣᱟᱜ ᱱᱚᱣᱟ ᱡᱤᱱᱤᱥ ᱡᱚᱛᱚ ᱪᱟᱵᱟᱜ ᱛᱟᱵᱚᱱᱟ᱾ ᱟᱨ ᱩᱞᱴᱟᱹ ᱛᱮ ᱟᱨᱦᱚᱸ ᱴᱮᱠᱥ ᱦᱚᱸ ᱞᱟᱜᱟᱣ ᱵᱚᱱᱟ᱾ ᱱᱚᱣᱟ ᱨᱮᱭᱟᱜ ᱦᱚᱸᱧ ᱵᱤᱨᱳᱫᱷ ᱟᱠᱟᱫᱟ᱾ ᱤᱱᱟᱹ ᱛᱟᱭᱚᱢ ᱫᱤᱥᱩᱣᱟᱹ ᱰᱚᱜᱚᱨᱤᱭᱟᱹ ᱠᱚ ᱛᱟᱞᱟᱛᱮ ᱜᱟᱞᱢᱟᱨᱟᱣ ᱛᱩᱞᱩᱡ ᱛᱮ ᱞᱚᱵᱤᱱ ᱦᱮᱢᱵᱨᱚᱢ ᱮ ᱞᱟᱹᱭ ᱠᱮᱫᱟ ᱡᱮ ᱥᱴᱤᱯᱷᱟᱱ ᱢᱟᱨᱟᱱᱰᱤ ᱟᱡ ᱪᱮᱛᱟᱱ ᱨᱮ ᱡᱟᱦᱟᱸ ᱟᱨᱳᱯ ᱮ ᱞᱟᱜᱟᱣ ᱠᱟᱫᱟ ᱡᱮ ᱞᱚᱵᱤᱱ ᱦᱮᱢᱵᱨᱚᱢ ᱫᱚ ᱵᱤᱡᱮᱯᱤ ᱜᱚᱲᱚᱣᱟᱭ ᱠᱟᱱᱟᱭ᱾ ᱥᱟᱶᱛᱮ ᱞᱚᱵᱤᱱ ᱦᱮᱢᱵᱨᱚᱢ ᱞᱟᱹᱭ ᱠᱮᱫᱟ ᱡᱮ ᱥᱴᱤᱯᱷᱟᱱ ᱢᱟᱨᱟᱱᱰᱤ ᱫᱚ ᱱᱮ ᱦᱟᱞᱮ ᱨᱮᱜᱮ ᱡᱮᱮᱢᱮᱢ ᱡᱚᱭᱮᱱ ᱟᱠᱟᱫᱟᱭ ᱟᱨ ᱡᱮᱮᱢᱮᱢ ᱡᱚᱭᱮᱱ ᱠᱟᱛᱮ ᱱᱩᱱ ᱢᱟᱨᱟᱝ ᱟᱯᱷᱚᱛ ᱪᱮᱠᱟᱭ ᱮᱢᱟᱹᱧ ᱠᱟᱱᱟᱭ᱾ फिर यही झारखंड मुक्ति मोर्चा ने सम्मान दिया उसको, और आज वो हम पर इल्जाम लगा रहा है कि लोबिन हेम्ब्रम बीजेपी में मिल रहा है, बीजेपी के बहकावे में ऐसा कर रहा है। लोबिन हेम्ब्रम सरकार के विरोध में बात करता है, लोबिन हेम्ब्रम संगठन के विरोध में बात करता है। लोबिन हेम्ब्रम वैसा है, पहले तुम अपना गिरेबान को झांको और लोबिन हेम्ब्रम पर तब उंगली उठाना। कौन होता है यार स्टीफन? अरे पढ़े लिखे हो, पीएचडी किए हो, पढ़े लिखे हो, अच्छी बात है, लेकिन तुमको तो पता नहीं है। अगर तुमको पता होता, तुम सीनियर मोस्ट हो, क्यों नहीं मुख्यमंत्री को कहा कि ऐसा होना चाहिए, वैसा होना चाहिए? क्या वजह हम बोल रहे हैं? क्या यहाँ स्थानीय नीति नहीं होना चाहिए? पूरे देश के अंदर में हर राज्य में सभी राज्य का अलग अलग स्थानीय नीति होता है, लेकिन आज झारखंड में अभी तक स्थानीय नीति नहीं बना। इससे दुर्भाग्य और क्या हो सकता है? ᱞᱚᱵᱤᱱ ᱦᱮᱢᱵᱨᱚᱢ ᱚᱱᱟ ᱢᱤᱫᱩᱱ ᱨᱮ ᱞᱟᱹᱭ ᱠᱮᱫᱟᱭ, ᱤᱧᱟᱹᱜ ᱢᱩᱪᱟᱹᱫ ᱥᱟᱦᱮᱫ ᱦᱟᱹᱵᱤᱡ ᱛᱮ ᱱᱚᱰᱮ ᱨᱮᱱ ᱦᱚᱲ ᱠᱚᱣᱟᱜ ᱦᱚᱠ ᱟᱹᱭᱫᱟᱹᱨ ᱞᱟᱹᱜᱤᱫ ᱛᱮ ᱟᱡ ᱞᱟᱹᱲᱦᱟᱹᱭᱟᱭ᱾ ᱪᱮᱫᱟᱜ ᱥᱮ ᱧᱮᱞ ᱧᱟᱢᱚᱜ ᱠᱟᱱᱟ, ᱡᱷᱟᱲᱠᱷᱚᱸᱰ ᱯᱚᱱᱚᱛ ᱨᱮ ᱟᱹᱰᱤ ᱜᱟᱱ ᱡᱩᱣᱟᱹᱱ ᱠᱚ ᱱᱤᱛ ᱱᱟᱯᱟᱭ ᱥᱟᱺᱦᱤᱡ ᱪᱟᱹᱠᱨᱤ ᱵᱟᱝ ᱠᱚ ᱧᱟᱢᱮᱫ ᱠᱟᱱᱟ ᱟᱨ ᱱᱚᱰᱮ ᱨᱮᱱ ᱦᱚᱲ ᱮᱴᱟᱜ ᱯᱚᱱᱚᱛ ᱨᱮ ᱪᱟᱞᱟᱣ ᱠᱟᱛᱮ ᱠᱟᱹᱢᱤ ᱡᱚᱝ ᱦᱩᱭᱩᱜ ᱠᱟᱱ ᱛᱟᱠᱚᱣᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾